ᱩᱱᱤ ᱢᱟ ᱚᱱᱠᱟ ᱠᱷᱟᱹᱞᱤ ᱵᱚᱡᱚᱜ ᱠᱟᱱ ᱱᱚᱜᱼᱚᱭ᱾ ᱢᱚᱡᱟ ᱵᱟᱹᱧ ᱦᱚᱨᱚᱜ ᱞᱮᱫ᱾ ᱢᱚᱡᱟ ᱵᱟᱹᱧ ᱦᱚᱨᱚᱜ ᱞᱮᱫ, ᱚᱱᱟᱛᱮ ᱵᱟᱝ ᱪᱮᱫ ᱛᱮ᱾ ᱦᱮᱸ? ᱦᱟᱱ ᱦᱟᱱᱛᱮ᱾ ऑनलाइन में क्वालिटी, यहाँ क्वालिटी में बहुत अंतर आ जाएगा। ये लेंगे जाके अभी वो दुकान में, कहाँ से? ᱚᱠᱟᱴᱟᱜ ᱦᱟᱸᱜ ᱵᱚᱱ ᱦᱟᱛᱟᱣ ᱠᱮᱫᱟ, ᱢᱮᱱᱠᱷᱟᱱ ᱟᱢ ᱞᱳᱜ ᱚᱠᱟᱴᱟᱜ ᱵᱚᱱ ᱠᱟᱹᱴᱤᱡ ᱤᱫᱤ ᱠᱮᱫᱟ᱾ हेल्दी आदमी के लिए आराम का है वो। लॉन्ग कार्डिगन हेल्दी आदमी के लिए ही होता है। स्ट्रेचेबल होगा सर। ᱟᱨ ᱱᱚᱰᱮ ᱱᱚᱝᱠᱟ ᱠᱟᱛᱮ ᱱᱚᱝᱠᱟ, ᱱᱚᱜᱼᱚᱭ ᱱᱚᱝᱠᱟ, ᱩᱱᱤ ᱚᱞᱟ ᱜᱮ ᱟᱹᱰᱤ ᱱᱚᱰᱮ ᱪᱮᱫ ᱞᱮᱠᱟ ᱠᱟᱛᱮ ᱩᱱᱤ ᱚᱞ ᱠᱟᱱᱟ᱾ ये सब लीजिए ना, ये सब। ये भी कलर अच्छा लगेगा, ये भी कलर बहुत अच्छा है। इतना बढ़िया कलर है, स्वेटर से भी मैचिंग खाएगा। पहना के देखो। ये भी बहुत अच्छा लगा। वो तो ठीक से नहीं। ये क्या है? ना, टोपी तो कोई ना है। चल, टोपी ले। क्या बोलिए? ᱟᱹᱜᱩᱣᱟᱭ ᱢᱮᱥᱮ, ᱱᱚᱣᱟᱴᱟᱜ, ᱱᱚᱣᱟᱴᱟᱜ᱾ ᱱᱚᱣᱟ ᱠᱚᱫᱚ ᱢᱚᱡᱽ ᱜᱮ, ᱦᱮᱸ? ᱢᱚᱡᱽ ᱜᱮ ᱧᱮᱞᱚᱜ ᱠᱟᱱᱟ, ᱵᱟᱝ? अच्छा लग रहा है कि नहीं? ᱢᱚᱡᱽ ᱜᱮ, ᱦᱟᱱᱛᱮ, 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 ᱢᱚᱡᱽ ᱜᱮ ᱧᱮᱞᱚᱜ ᱠᱟᱱᱟ᱾ ᱵᱟᱝ, ᱤᱧ ᱫᱚ ᱱᱚᱝᱠᱟᱧ ᱢᱮᱱᱫᱟ, ᱦᱮᱸ, ᱟᱫᱚ ᱢᱟ ᱱᱚᱰᱮ ᱦᱟᱹᱵᱤᱡ ᱦᱮᱱᱟᱜ ᱛᱚ ᱟᱹᱰᱤ ᱢᱚᱡᱽ, ᱟᱨ ᱚᱱᱟ ᱢᱟᱹᱱᱠᱤ ᱣᱟᱞᱟ ᱫᱚ ᱵᱟᱝ, ᱟᱞᱟᱜᱽ ᱜᱮ᱾ ᱱᱚᱰᱮ ᱱᱚᱝᱠᱟ ᱜᱮ ᱱᱚᱰᱮ ᱫᱚ, ᱦᱮᱸ, ᱦᱚᱭᱛᱚ ᱦᱮᱸ, ᱦᱚᱭᱛᱚ ᱦᱮᱸ, ᱱᱚᱰᱮ ᱜᱚᱜ ᱠᱟᱱᱟ ᱦᱮᱱᱟᱜ᱾ कॉफी लेना है? लेना है। क्या हो रहा है? हाँ? क्या कर रहे हो? सिंगल सिंगल पहना सकते हैं। मतलब अगर ये वाला नहीं पहना तो चलेगा। 1095। 1461। ये बिल नहीं बना सीधा। कुछ कम नहीं होगा भैया? ये दाम है, दाम सही लगेगा। और आप लोग अपने लिए स्वेटर, स्टॉल। ᱦᱟᱛᱟᱣ ᱫᱟ ᱱᱚᱰᱮ᱾ ᱥᱟᱹᱲᱤ ᱵᱟᱪᱷᱟᱣ ᱫᱟᱞᱮ᱾ अब ब्लाउज कैसे आएगा इसमें? ब्लाउज ही आएगा। ये वाला। हाँ। देखिए, इसमें जो पसंद आ रहा है, वो साइड कीजिए और अलग डिजाइन कुछ दिखा देते हैं। ये आंचल रहेगा। ᱱᱚᱣᱟ ᱥᱟᱹᱲᱤᱧ ᱠᱩᱥᱤᱭᱟᱜᱼᱟ᱾ आइए ना, आराम से, कोई दिक्कत नहीं। ᱠᱟᱰᱟ ᱵᱟᱲᱟᱭ ᱠᱟᱱᱟ ᱵᱤᱴᱤ᱾ ᱤᱧ आ गए हम। हाँ, आ गए, हाँ। हाँ, हाँ, जाएंगे, जाएंगे, जाएंगे। ᱩᱰᱩᱠᱚᱜ ᱠᱟᱱᱟᱞᱮ ᱱᱤᱛᱚᱜ ᱫᱚ᱾ ᱥᱟᱹᱲᱤ ᱞᱮ ᱠᱤᱨᱤᱧ ᱠᱮᱫᱟ ᱵᱟᱹᱵᱩ ᱛᱟᱹᱠᱤᱱ ᱞᱟᱹᱜᱤᱫ, ᱟᱝᱨᱚᱵ ᱠᱚ ᱥᱚᱯᱤᱝ ᱱᱟᱞᱮ᱾ ᱟᱹᱰᱤ ᱧᱤᱫᱟᱹ ᱦᱩᱭᱱᱟ, ᱯᱩᱨᱟᱹ ᱧᱤᱫᱟᱹ ᱪᱟᱵᱟᱭᱱᱟᱞᱮ ᱜᱟᱛᱮ ᱠᱚ᱾ ᱟᱨ ᱱᱤᱛᱚᱜ ᱪᱟᱞᱟᱣ ᱠᱟᱛᱮ ᱟᱨᱦᱚᱸ ᱛᱮᱦᱮᱧ ᱜᱮ ᱟᱡ ᱢᱟᱢᱟᱭ ᱦᱮᱡ ᱠᱟᱱᱟ, ᱯᱮᱲᱟ ᱞᱮ ᱱᱮᱣᱛᱟ᱾ ᱟᱨ ᱱᱤᱛᱚᱜ ᱞᱮ ᱪᱟᱞᱟᱜᱼᱟ, ᱢᱤᱴ ᱠᱚᱞᱮ ᱦᱟᱛᱟᱣᱟ, ᱪᱮᱫ ᱠᱚᱞᱮ ᱦᱟᱛᱟᱣᱟ᱾ ᱟᱨ ᱱᱚᱰᱮ ᱞᱮ ᱥᱚᱯᱤᱝ ᱱᱟᱞᱮ ᱱᱚᱣᱟ ᱤᱭᱟᱹ ᱨᱮ, ᱪᱮᱫ ᱠᱟᱱᱟ, ᱱᱚᱰᱮ ᱥᱟᱣᱨᱤᱭᱟ ᱨᱮᱞᱮ ᱥᱚᱯᱤᱝ ᱱᱟ᱾ ᱟᱨ ᱯᱩᱨᱟᱹ ᱧᱤᱫᱟᱹᱭᱮᱱᱟ, ᱦᱟᱱᱮ ᱧᱮᱞ ᱯᱮ᱾ और किधर? ᱡᱩᱛᱟᱹ ᱫᱚ ᱚᱠᱟ ᱵᱚᱱ ᱛᱟᱯᱮ? ᱦᱟᱱᱮ ᱦᱟᱸᱰᱮ, ᱦᱟᱱᱮ ᱦᱟᱸᱰᱮ᱾ ᱟᱨ ᱧᱤᱫᱟᱹᱭᱮᱱᱟ ᱯᱩᱨᱟᱹ᱾ ᱟᱨ ᱱᱤᱛᱚᱜ ᱵᱟᱹᱵᱩ ᱞᱟᱹᱜᱤᱫ ᱡᱩᱛᱟ ᱞᱮ ᱦᱟᱛᱟᱣᱟ᱾ ᱡᱩᱛᱟ᱾ ᱟᱨ ᱡᱩᱛᱟ ᱞᱮ ᱦᱟᱛᱟᱣ ᱞᱟᱹᱜᱤᱫ ᱚᱸᱰᱮ ᱞᱮ ᱵᱚᱞᱚᱭᱮᱱᱟ᱾ बाबू, इधर आओ। बाबू के लिए लेंगे जूता। ᱚᱸᱰᱮ ᱡᱩᱛᱟ ᱫᱚᱠᱟᱱ ᱞᱮ ᱦᱮᱡ ᱮᱱᱟ᱾ चलो। हाँ, इसके लिए। हाँ, इस टाइप से दूसरा भी दिखा सकते हैं। ᱞᱮ ᱦᱮᱡ ᱮᱱᱟ, ᱱᱤᱛᱚᱜ ᱫᱚ ᱡᱩᱛᱟ ᱞᱮ ᱠᱤᱨᱤᱧᱟ, ᱱᱚᱣᱟ ᱡᱩᱛᱟ ᱫᱚᱠᱟᱱ ᱨᱮ᱾ ᱱᱚᱜᱼᱚᱭ᱾ ᱱᱚᱣᱟ ᱫᱚᱠᱟᱱ ᱨᱮ᱾ ᱵᱤᱴᱤ ᱢᱟ ᱮᱠᱫᱚᱢ ᱛᱮ नीचे रख दें क्या? ᱛᱟᱲᱟᱢᱟᱭ, ᱛᱟᱲᱟᱢᱟᱭ᱾ ᱫᱚᱦᱚ ᱠᱟᱜ ᱢᱮᱥᱮ, ᱢᱟᱹᱭᱞᱟᱹ ᱦᱚᱪᱚᱣᱟ ᱪᱮᱫ ᱟᱫᱚ? ᱟᱨ ᱵᱤᱴᱤ ᱛᱟᱹᱠᱤᱱ ᱫᱚ ᱛᱷᱤᱨ ᱵᱟᱹᱠᱤᱱ ᱛᱷᱤᱨ, ᱞᱟᱸᱜᱟ ᱪᱟᱵᱟᱭᱮᱱᱟ ᱠᱤᱱ, ᱟᱹᱰᱤ ᱜᱷᱟᱹᱲᱤᱡ ᱦᱩᱭᱱᱟ ᱛᱚ᱾ ᱦᱮᱸ᱾ ᱦᱚᱸ, ᱚᱱᱠᱟ ᱵᱟᱲᱟᱭ ᱠᱟᱱᱟ ᱠᱤᱱ᱾ ᱵᱤᱴᱤ ᱞᱟᱹᱜᱤᱫ ᱫᱚ ᱴᱚᱯᱤ ᱫᱚᱧ ᱚᱱᱞᱟᱭᱤᱱ᱾ ᱟᱲᱟᱜ ᱠᱟᱭ ᱢᱮ, ᱟᱲᱟᱜ ᱠᱟᱭ ᱢᱮ᱾ ᱩᱱᱠᱤᱱ ᱩᱞᱴᱟᱹᱜ ᱠᱟᱱᱟ ᱠᱤᱱ᱾ ᱛᱤᱱ ᱜᱤᱫᱽᱨᱟᱹ ᱧᱮᱞ ᱠᱤᱱ ᱛᱟᱞᱮ ᱯᱮ᱾ ᱢᱟ ᱧᱮᱞᱮ ᱢᱮ, ᱩᱱᱤ ᱜᱤᱛᱤᱡ᱾ क्या खोज रही है? ᱦᱮᱸ, ᱢᱟ᱾ ᱱᱤᱛᱚᱜ ᱧᱤᱫᱟᱹ ᱞᱮ ᱦᱤᱡᱩᱜ ᱠᱟᱱᱟ᱾ ᱧᱮᱞᱮ ᱧᱤᱫᱟᱹᱭᱮᱱᱟ ᱜᱟᱛᱮ ᱠᱚ, ᱟᱨ ᱵᱤᱴᱤ ᱧᱮᱞᱮ ᱛᱤᱧᱟᱹ, ᱵᱤᱴᱤ ᱧᱮᱞᱮ ᱛᱤᱧ ᱛᱮ ᱯᱩᱨᱟᱹ ᱠᱷᱩᱥ, ᱮᱠᱫᱚᱢ ᱯᱩᱨᱟᱹ ᱠᱷᱩᱥ᱾ ᱟᱫᱚ ᱢᱮ ᱤᱭᱟᱹᱜ ᱠᱟᱱᱟ, ᱪᱷᱤ, ᱪᱷᱤ, ᱪᱷᱤ ᱠᱟᱱᱟ᱾ ᱦᱮᱸ ᱵᱤᱴᱤ, ᱦᱮᱸ, ᱟᱭ ᱫᱮᱠᱷ, ᱟᱭ ᱫᱮᱠᱷ, ᱧᱮᱞᱮ ᱛᱤᱧ ᱯᱮ, ᱧᱮᱞᱮ ᱛᱤᱧ ᱯᱮ, ᱧᱮᱞᱮ᱾ ᱴᱚᱯᱤ ᱤᱭᱟᱹᱛᱮ ᱟᱹᱲᱤᱥᱚᱜ ᱠᱟᱱ ᱛᱟᱦᱮᱱᱟ, ᱴᱚᱯᱤ᱾ ᱟᱡ ᱵᱟᱵᱟ ᱞᱮᱠᱟ ᱵᱚᱦᱚᱜ ᱛᱟᱭ᱾ ᱮ ᱵᱤᱴᱩ᱾ ᱟᱹᱰᱤ ᱧᱤᱫᱟᱹ ᱪᱟᱵᱟᱭᱮᱱ ᱞᱮ ᱜᱟᱛᱮ ᱠᱚ, ᱟᱹᱰᱤ ᱧᱤᱫᱟᱹ᱾ ᱪᱮᱫᱟᱜ ᱥᱮ ᱠᱤᱪᱨᱤᱡ ᱠᱤᱨᱤᱧ ᱫᱚ ᱮᱱᱛᱮ ᱵᱟᱝ, ᱜᱤᱫᱽᱨᱟᱹ ᱞᱟᱹᱜᱤᱫ ᱠᱤᱪᱨᱤᱡ ᱠᱤᱨᱤᱧ ᱫᱚ ᱞᱟᱹᱭ ᱯᱮ, ᱞᱟᱸᱜᱟ ᱪᱟᱵᱟᱭᱮᱱᱟ᱾ ᱴᱚᱯᱤ ᱤᱭᱟᱹ ᱠᱤᱨᱤᱧ ᱠᱮᱫ ᱞᱮ, ᱵᱟᱨ ᱯᱮ ᱫᱚᱢ ᱞᱮ ᱦᱚᱨᱚᱜ ᱠᱮᱫᱟ ᱵᱤᱴᱤ, ᱟᱨ ᱞᱮ ᱵᱚᱫᱚᱞ᱾ ᱟᱹᱰᱤ ᱧᱤᱫᱟᱹ ᱛᱮᱦᱮᱧ ᱫᱚᱞᱮ ᱫᱟᱠᱟ ᱩᱛᱩ ᱫᱟ, ᱵᱟᱡᱟᱨ ᱞᱮ ᱪᱟᱞᱟᱣ ᱞᱮᱱᱟ᱾